ᱛᱚ ᱵᱚᱭᱦᱟ, ᱱᱚᱣᱟ ᱫᱚ ᱵᱩᱞᱩᱝ ᱠᱟᱱᱟ᱾ ᱦᱳᱭ, ᱵᱩᱞᱩᱝ ᱠᱟᱱᱟ᱾ ᱛᱚ ᱪᱟᱠᱷᱟ ᱠᱮᱜ ᱟᱹᱧ᱾ ᱧᱮᱞ ᱯᱮ, ᱟᱨ ᱢᱤᱫᱴᱟᱝ ᱦᱩᱰᱤᱧ ᱦᱩᱰᱤᱧᱟᱜ ᱞᱮᱠ ᱴᱷᱮᱱᱤᱧ ᱦᱮᱡ ᱟᱠᱟᱱᱟ᱾ ᱱᱚᱰᱮ ᱫᱚ ᱯᱷᱳᱴᱳ ᱟᱹᱰᱤ ᱱᱟᱯᱟᱭ ᱦᱤᱡᱩᱜᱼᱟ, ᱵᱷᱤᱰᱤᱭᱳ ᱦᱚᱸ ᱟᱹᱰᱤ ᱱᱟᱯᱟᱭ ᱦᱤᱡᱩᱜᱼᱟ, ᱟᱨ ᱟᱹᱰᱤ ᱪᱚᱨᱚᱠ ᱜᱮᱭᱟ ᱱᱚᱣᱟ ᱞᱮᱠ ᱫᱚ, ᱦᱩᱰᱤᱧ ᱫᱷᱟᱨᱟ ᱜᱮᱭᱟ ᱱᱚᱣᱟ ᱫᱚ, ᱵᱟᱴ ᱵᱤᱭᱩᱴᱤᱯᱷᱩᱞ ᱜᱮᱭᱟ᱾ ᱟᱯᱮ ᱩᱭᱦᱟᱹᱨ ᱯᱮ, ᱟᱯᱮ ᱧᱤᱫᱟᱹ ᱯᱮ ᱡᱟᱹᱯᱤᱫ ᱟᱠᱟᱜᱼᱟ ᱟᱨ ᱥᱮᱛᱟᱜ ᱯᱮ ᱵᱮᱨᱮᱫᱚᱜ ᱠᱟᱱᱟ ᱱᱚᱝᱠᱟᱱ ᱱᱟᱯᱟᱭ ᱞᱳᱠᱮᱥᱚᱱ ᱨᱮ᱾ ᱚᱱᱟ ᱫᱚ ᱠᱮᱵᱚᱞ ᱠᱩᱠᱢᱩ ᱨᱮᱜᱮ ᱥᱟᱹᱨᱤᱜᱼᱟ, ᱢᱮᱱᱠᱷᱟᱱ ᱥᱚᱛᱮ ᱛᱮᱫᱚ ᱵᱟᱝᱟ᱾ ᱥᱚᱛᱮ ᱛᱮᱫᱚ ᱱᱚᱝᱠᱟ ᱡᱟᱭᱜᱟ ᱧᱮᱞ ᱥᱟᱱᱟᱭᱮᱫ ᱯᱮ, ᱦᱮᱡ ᱥᱟᱱᱟᱭᱮᱫ ᱯᱮ, ᱮᱱᱠᱷᱟᱱ ᱱᱚᱣᱟ ᱵᱷᱤᱰᱤᱭᱳ ᱮᱱᱰ ᱫᱷᱟᱹᱵᱤᱡ ᱧᱮᱞ ᱯᱮ᱾ ᱚᱠᱟᱨᱮ ᱱᱚᱣᱟ ᱡᱟᱭᱜᱟ ᱢᱮᱱᱟᱜᱼᱟ ᱟᱨ ᱚᱠᱟᱨᱮ ᱤᱧ ᱢᱤᱱᱟᱹᱧᱟ ᱟᱨ ᱛᱤᱱᱟᱹᱜ ᱪᱚᱨᱚᱠᱟ, ᱛᱤᱱᱟᱹᱜ ᱵᱟᱝᱟ᱾ ᱟᱨ ᱪᱚᱨᱚᱠ ᱢᱟ ᱟᱹᱰᱤ ᱜᱟᱱ ᱜᱮ ᱪᱚᱨᱚᱠᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ, ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱯᱮᱭᱟ ᱦᱮᱞᱟ ᱢᱩᱵᱷᱤ ᱧᱮᱞᱤᱧ ᱥᱮᱱ ᱞᱮᱱᱟ, ᱛᱟᱯᱚᱨᱮ ᱧᱤᱫᱟᱹ ᱡᱟᱹᱯᱤᱫ ᱟᱠᱟᱫ ᱟᱹᱧ, ᱦᱮᱡ ᱠᱟᱛᱮ ᱰᱟᱹᱵᱽᱨᱟᱹᱜ ᱫᱩᱧ ᱦᱤᱲᱤᱧ ᱟᱠᱟᱫᱼᱟ᱾ ᱵᱷᱟᱹᱭ, ᱮᱠᱮᱱ ᱵᱷᱩᱛ ᱜᱮ ᱠᱩᱠᱢᱩ ᱨᱮᱠᱚ ᱦᱮᱡ ᱮᱱᱟ᱾ ᱦᱟᱞᱟᱸᱠᱤ ᱤᱧ ᱫᱚ ᱵᱷᱩᱛ ᱯᱨᱮᱛ ᱠᱚᱫᱚ ᱚᱱᱟ ᱵᱟᱹᱧ ᱵᱚᱛᱚᱨᱚᱜᱼᱟ, ᱢᱮᱱᱠᱷᱟᱱ ᱠᱩᱠᱢᱩ ᱨᱮᱢᱟ ᱵᱚᱛᱚᱨᱚᱜ ᱜᱮᱭᱟᱢ, ᱱᱤᱡᱮᱨᱟᱜ ᱠᱚᱱᱴᱨᱳᱞ ᱵᱟᱭ ᱛᱟᱦᱮᱸ ᱠᱚᱜᱼᱟ ᱥᱮ᱾ ᱛᱚ ᱱᱚᱰᱮ ᱜᱟᱹᱰᱤ ᱢᱮᱱᱟᱜᱼᱟ, ᱡᱟᱦᱟᱸ ᱫᱚ ᱮᱠᱪᱩᱭᱮᱞᱤ ᱱᱮᱠᱥᱴ ᱯᱞᱮᱥ ᱤᱧ ᱥᱮᱱᱚᱜ ᱠᱟᱱᱟ᱾ ᱠᱟᱭᱨᱳ ᱨᱮ 10 ᱫᱤᱱ ᱜᱟᱱᱤᱧ ᱛᱟᱦᱮᱸ ᱞᱮᱱᱟ, ᱡᱟᱦᱟᱸ ᱯᱞᱮᱥ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱵᱟ ᱳᱭᱮᱥᱤᱥ ᱢᱮᱱᱛᱮ ᱱᱚᱝᱠᱟ ᱢᱤᱫᱴᱟᱝ ᱧᱩᱛᱩᱢ ᱢᱮᱱᱟᱜᱼᱟ, ᱡᱟᱦᱟᱸ ᱫᱚ ᱟᱹᱰᱤ ᱱᱟᱯᱟᱭ ᱡᱟᱭᱜᱟ ᱢᱮᱱᱟᱜᱼᱟ, ᱵᱟᱨᱭᱟ ᱯᱮᱭᱟ ᱡᱟᱭᱜᱟ ᱱᱟᱦᱟᱜ ᱵᱚᱱ ᱫᱟᱬᱟᱱᱟ᱾ ᱛᱚ ᱚᱸᱰᱮ ᱵᱚᱱ ᱥᱮᱱᱚᱜ ᱠᱟᱱᱟ᱾ ᱛᱚ ᱱᱚᱣᱟ ᱵᱷᱮᱱ ᱨᱮᱭᱟᱜ ᱵᱟᱠᱷᱨᱟᱧ ᱮᱢ ᱟᱠᱟᱫᱼᱟ ᱚᱞᱢᱳᱥᱴ, ᱛᱤᱱᱟᱹᱜ ᱤᱧ ᱞᱟᱹᱭ ᱟᱯᱮᱭᱟ, 25 ᱰᱚᱞᱟᱨ᱾ ᱱᱚᱰᱮ ᱠᱷᱚᱱ 700 ᱠᱤᱞᱳᱢᱤᱴᱟᱨ ᱢᱮᱱᱟᱜᱼᱟ, ᱦᱳᱞ ᱱᱟᱭᱤᱴ ᱡᱟᱨᱱᱤ᱾ ᱱᱤᱛᱚᱝ 10 ᱵᱟᱡᱮ ᱱᱟᱦᱟᱜ ᱟᱲᱟᱜᱟ, ᱥᱮᱛᱟᱜ 10 ᱵᱟᱡᱮ ᱱᱟᱦᱟᱜ ᱤᱧ ᱥᱮᱴᱮᱨᱚᱜᱼᱟ ᱱᱟᱦᱟᱜ᱾ ᱛᱟᱯᱚᱨᱮ ᱱᱟᱦᱟᱜ ᱚᱸᱰᱮ ᱥᱮᱱ ᱠᱟᱛᱮ ᱪᱮᱫ ᱪᱮᱫ ᱡᱤᱱᱤᱥ ᱠᱚ ᱱᱟᱦᱟᱜ ᱤᱧ ᱫᱮᱠᱷᱟᱣ ᱟᱯᱮ ᱠᱟᱱᱟ, ᱧᱮᱞ ᱯᱮ᱾ ᱟᱹᱰᱤ ᱤᱱᱴᱟᱨᱮᱥᱴᱤᱝ ᱡᱟᱭᱜᱟ ᱢᱮᱱᱟᱜᱼᱟ ᱠᱤᱱᱛᱩ᱾ ᱛᱚ ᱚᱸᱰᱮ ᱵᱚᱱ ᱥᱮᱱᱚᱜ ᱠᱟᱱᱟ, ᱱᱮᱠᱥᱴ ᱢᱤᱫᱴᱟᱝ ᱯᱨᱚᱵᱷᱤᱱᱥ ᱯᱮ ᱞᱟᱹᱭ ᱫᱟᱲᱮᱭᱟᱜᱼᱟ, ᱚᱸᱰᱮ ᱵᱚᱱ ᱥᱮᱱᱚᱜ ᱠᱟᱱᱟ ᱱᱟᱦᱟᱜ᱾ ᱛᱚ ᱟᱨᱟᱣᱩᱱᱰ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱵᱟᱥ ᱢᱮᱱᱟᱜᱼᱟ᱾ ᱱᱚᱰᱮ ᱵᱟᱥ ᱫᱚ ᱵᱟᱝ ᱠᱟᱱᱟ, ᱱᱚᱣᱟ ᱫᱚ ᱵᱷᱮᱱ ᱠᱟᱱᱟ, ᱵᱷᱮᱱ ᱜᱟᱹᱰᱤ ᱠᱟᱱᱟ᱾ ᱟᱨ ᱱᱚᱝᱠᱟ ᱮᱨᱤᱭᱟ ᱨᱮ ᱱᱚᱰᱮ ᱟᱹᱰᱤ ᱜᱟᱱ ᱯᱷᱚᱨᱮᱱ ᱴᱩᱨᱤᱥᱴ ᱦᱚᱸ ᱤᱧ ᱥᱟᱞᱟᱜ ᱱᱟᱦᱟᱜ ᱠᱚ ᱥᱮᱱᱚᱜ ᱠᱟᱱᱟ᱾ ᱛᱚ ᱫᱮᱞᱟᱝ ᱵᱚᱱ ᱫᱩᱲᱩᱵ ᱞᱮᱱ ᱜᱮᱵᱚᱱ ᱜᱟᱹᱰᱤ ᱨᱮ, ᱚᱰᱚᱠᱚᱜᱼᱟ ᱵᱚᱱ᱾ ᱵᱚᱭᱦᱟ, welcome to Siwa Oasis. ᱛᱚ ᱱᱚᱣᱟ ᱫᱚ ᱡᱟᱦᱟᱸ ᱞᱮᱠᱟᱧ ᱞᱟᱹᱭ ᱠᱮᱜᱼᱟ, ᱯᱩᱨᱟᱹ ᱱᱟᱭᱤᱴ ᱡᱟᱨᱱᱤ ᱠᱟᱛᱮ ᱦᱮᱡ ᱠᱟᱛᱮᱧ ᱥᱮᱴᱮᱨ ᱟᱠᱟᱱᱟ ᱱᱚᱰᱮ᱾ ᱟᱨ ᱱᱚᱰᱮ ᱥᱮᱴᱮᱨ ᱟᱠᱟᱱᱟ, ᱟᱹᱰᱤ ᱱᱟᱯᱟᱭ ᱡᱟᱭᱜᱟ ᱠᱟᱱᱟ᱾ ᱯᱷᱟᱥᱴ ᱡᱤᱱᱤᱥ ᱢᱟ ᱱᱚᱰᱮ ᱤᱱᱴᱟᱨᱮᱥᱴᱤᱝ ᱡᱤᱱᱤᱥ ᱱᱚᱰᱮ ᱧᱮᱞᱮᱫ ᱯᱮ, ᱴᱮᱠᱥᱤ ᱢᱮᱱᱟᱜᱼᱟ᱾ ᱱᱚᱣᱟ ᱴᱮᱠᱥᱤ, ᱢᱚᱴᱚᱨ ᱴᱮᱠᱥᱤ ᱱᱚᱝᱠᱟᱱᱟᱜ ᱠᱤᱪᱷᱩ ᱢᱮᱱᱟᱜᱼᱟ᱾ ᱛᱚ ᱱᱩᱠᱩ ᱱᱟᱦᱟᱜ ᱠᱚ ᱦᱮᱡ ᱟᱠᱟᱱᱟ ᱤᱫᱤ᱾ ᱛᱚ ᱱᱚᱰᱮ ᱫᱚ ᱱᱚᱣᱟ ᱫᱚ ᱴᱮᱠᱥᱤ ᱠᱚ ᱢᱮᱛᱟᱜᱼᱟ, ᱴᱩᱠ ᱴᱩᱠ ᱡᱟᱦᱟᱸ ᱞᱮᱠᱟ ᱵᱚᱱ, ᱚᱱᱠᱟᱱᱟᱜ ᱴᱮᱠᱥᱤ᱾ ᱟᱨ ᱟᱹᱰᱤ ᱤᱱᱴᱟᱨᱮᱥᱴᱤᱝ ᱜᱮᱭᱟ, ᱴᱨᱟᱰᱤᱥᱚᱱᱟᱞ ᱴᱮᱠᱥᱤ᱾ ᱛᱚ ᱱᱚᱣᱟ ᱫᱚ ᱚᱞᱢᱳᱥᱴ 800 ᱠᱤᱞᱳᱢᱤᱴᱟᱨ ᱥᱟᱺᱜᱤᱧ ᱜᱮᱭᱟ᱾ ᱛᱚ ᱱᱚᱰᱮ ᱫᱚ ᱧᱮᱞ ᱫᱟᱲᱮᱭᱟᱜ ᱠᱟᱱᱟ ᱯᱮ, ᱚᱲᱟᱜ ᱨᱮᱭᱟᱜ ᱦᱚᱸ ᱠᱟᱞᱟᱨ ᱠᱚ ᱵᱷᱮᱜᱟᱨ ᱟᱠᱟᱱᱟ᱾ ᱟᱨ ᱵᱚᱭᱦᱟ, ᱱᱚᱰᱮ ᱟᱹᱰᱤ ᱵᱟᱭ ᱴᱷᱤᱠ ᱨᱟᱵᱟᱝ ᱠᱟᱱᱟ, ᱢᱟᱱᱮ ᱟᱹᱰᱤ ᱵᱟᱭ ᱴᱷᱤᱠ ᱨᱟᱵᱟᱝ ᱠᱟᱱᱟ, ᱢᱟᱱᱮ ᱠᱳᱞᱰᱮᱥᱴ ᱥᱤᱴᱤ ᱦᱚᱸᱠᱚ ᱢᱮᱛᱟᱜᱼᱟ ᱱᱚᱣᱟ ᱫᱚ, ᱨᱮᱭᱟᱲ ᱥᱤᱴᱤ ᱱᱚᱣᱟ ᱫᱚ᱾ Yes, I feel cold. ᱛᱚ ᱱᱚᱣᱟ ᱥᱤᱴᱤ ᱱᱟᱦᱟᱜ ᱮᱠᱥᱯᱞᱳᱨ ᱵᱟᱠᱷᱨᱟ ᱟᱹᱰᱤ ᱢᱚᱡᱟ ᱵᱩᱡᱷᱟᱹᱜᱼᱟ᱾ ᱛᱚ ᱱᱤᱛᱚᱜ ᱢᱟᱲᱟᱝ ᱱᱚᱰᱮ ᱠᱷᱚᱱ ᱦᱳᱴᱮᱞ ᱵᱚᱱ ᱥᱮᱱ ᱞᱮᱱ ᱜᱮ, ᱠᱟᱹᱴᱤᱡ ᱥᱤᱛᱩᱝ ᱞᱮᱠᱷᱟᱱ ᱱᱟᱦᱟᱜ ᱫᱟᱬᱟᱱᱤᱧ ᱩᱰᱩᱠᱚᱜᱼᱟ, ᱵᱟᱝᱠᱷᱟᱱ ᱫᱚᱧ ᱜᱩᱡᱩᱜᱼᱟ, ᱤᱧ ᱫᱚ ᱨᱟᱵᱟᱝ ᱫᱚ ᱵᱟᱹᱧ ᱥᱟᱦᱟᱣ ᱫᱟᱲᱮᱭᱟᱜᱼᱟ᱾ ᱛᱚ ᱫᱮᱞᱟ ᱵᱚᱱ ᱵᱮᱜᱽ ᱠᱚᱵᱚᱱ ᱦᱟᱛᱟᱣ ᱞᱮᱜᱮ᱾ ᱱᱚᱰᱮ ᱴᱮᱠᱥᱤ ᱢᱮᱱᱟᱜᱼᱟ, ᱱᱚᱣᱟ ᱛᱮᱵᱚᱱ ᱥᱮᱱᱚᱜᱼᱟ ᱱᱤᱛᱚᱝ᱾ ᱱᱚᱰᱮ ᱵᱮᱜᱽ ᱠᱚᱧ ᱞᱟᱫᱮ ᱟᱠᱟᱫ, ᱛᱚ ᱫᱮᱞᱟ ᱵᱚᱱ᱾ ᱱᱚᱰᱮ ᱱᱚᱣᱟ ᱜᱟᱹᱰᱤ ᱛᱤᱧ ᱦᱮᱡ ᱞᱮᱱᱟ ᱟᱨ ᱟᱹᱰᱤ ᱞᱳᱠᱟᱞ ᱮᱨᱤᱭᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱰᱮ ᱪᱮᱫ ᱤᱴᱟᱹ ᱠᱟᱱᱟ ᱱᱚᱣᱟ ᱫᱚ? ᱯᱩᱸᱰ ᱯᱩᱸᱰ ᱤᱴᱟᱹ ᱧᱮᱞᱮᱫᱼᱟ ᱯᱮ, ᱱᱚᱰᱮ ᱢᱮᱱᱟᱜᱼᱟ, ᱱᱚᱜᱼᱚ ᱱᱚᱰᱮ ᱯᱩᱸᱰ ᱤᱴᱟᱹ ᱠᱟᱱᱟ᱾ ᱟᱨ ᱱᱚᱛᱮ ᱮᱠᱪᱩᱭᱮᱞᱤ ᱦᱳᱥᱴᱮᱞ ᱛᱤᱧ ᱢᱮᱱᱟᱜᱼᱟ, ᱦᱳᱴᱮᱞ ᱛᱤᱧ ᱢᱮᱱᱟᱜᱼᱟ, ᱱᱚᱰᱮ ᱵᱚᱱ ᱥᱮᱱᱚᱜᱼᱟ᱾ ᱛᱚ ᱫᱮᱞᱟ ᱵᱚᱱ᱾ ᱮᱠᱪᱩᱭᱮᱞᱤ ᱤᱧ ᱤᱧᱟᱹᱜ ᱦᱳᱥᱴᱮᱞ ᱟᱨ ᱦᱳᱴᱮᱞ ᱴᱷᱮᱱᱤᱧ ᱥᱮᱴᱮᱨ ᱟᱠᱟᱱᱟ᱾ ᱟᱨ ᱦᱳᱥᱴᱮᱞ ᱢᱟ ᱵᱟᱝᱟ, ᱱᱚᱣᱟ ᱫᱚ ᱢᱤᱫᱴᱟᱝ ᱵᱷᱤᱞᱮᱡᱽ ᱠᱚ ᱵᱮᱱᱟᱣ ᱟᱠᱟᱫ, ᱛᱟᱞᱟᱨᱮ ᱥᱩᱭᱢᱤᱝ ᱯᱩᱞ ᱦᱚᱸ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱟᱹᱛᱩ ᱚᱲᱟᱜ ᱡᱟᱦᱟᱸ ᱞᱮᱠᱟ ᱚᱱᱠᱟᱱᱟᱜ ᱡᱤᱱᱤᱥ ᱠᱟᱱᱟ᱾ ᱢᱮᱱᱠᱷᱟᱱ ᱱᱚᱰᱮ 12ᱴᱟ ᱮᱱᱟᱝ ᱪᱮᱠ ᱤᱱ ᱢᱮᱱᱟᱜᱼᱟ᱾ ᱟᱨ ᱤᱧ ᱧᱤᱫᱟᱹ ᱜᱚᱴᱟ ᱵᱟᱹᱧ ᱡᱟᱹᱯᱤᱫ ᱟᱠᱟᱫᱼᱟ, ᱛᱚ ᱤᱧ ᱡᱟᱹᱯᱤᱫ ᱥᱟᱱᱟᱧ ᱠᱟᱱᱟ ᱟᱹᱰᱤ ᱵᱟᱭ ᱴᱷᱤᱠ᱾ ᱛᱚ ᱡᱟᱹᱯᱤᱫ ᱠᱟᱛᱮ 1-2 ᱜᱷᱚᱱᱴᱟ ᱜᱟᱱ ᱚᱰᱚᱠ ᱠᱚᱜ ᱟᱹᱧ ᱦᱩᱱᱟᱹᱝ ᱱᱮᱠᱥᱴ ᱡᱟᱭᱜᱟ ᱡᱟᱦᱟᱸ ᱴᱩᱨ ᱛᱟᱵᱚᱱ ᱢᱮᱱᱟᱜᱼᱟ᱾ ᱢᱮᱱᱠᱷᱟᱱ ᱱᱩᱠᱩ ᱠᱚ ᱢᱮᱱᱟ ᱱᱤᱛᱚᱜ ᱨᱩᱢ ᱠᱷᱟᱹᱞᱤ ᱵᱟᱹᱱᱩᱜ ᱟᱹᱱᱤᱡ, 12ᱴᱟ ᱮᱱᱟᱝ ᱨᱩᱢ, ᱟᱫᱚ ᱨᱩᱢ ᱠᱷᱟᱹᱞᱤᱜᱼᱟ, ᱥᱟᱯᱷᱟᱭᱟᱠᱚ, ᱛᱟᱨᱯᱚᱨᱮ ᱠᱚ ᱮᱢᱚᱜᱼᱟ᱾ ᱤᱱᱟᱹᱜ ᱫᱷᱟᱹᱵᱤᱡ ᱠᱚ ᱢᱤᱛᱟᱹᱧ ᱠᱟᱱᱟ ᱱᱚᱰᱮ ᱡᱟᱦᱟᱸ ᱤᱭᱟᱹ ᱢᱮᱱᱟᱜᱼᱟ, ᱪᱮᱫ ᱠᱚ ᱢᱮᱱᱟ, ᱱᱚᱰᱮ ᱜᱤᱛᱤᱡ ᱦᱟᱛᱟᱲᱚᱜ ᱢᱮ, ᱵᱟᱝᱠᱷᱟᱱ ᱱᱚᱰᱮ ᱡᱟᱦᱟᱸ ᱰᱷᱤᱞᱣᱟᱹᱝ ᱢᱮᱱᱟᱜᱼᱟ, ᱵᱟᱝᱠᱷᱟᱱ ᱦᱟᱱᱟ ᱦᱟᱸᱰᱮ ᱚᱱᱟ ᱤᱭᱟᱹ ᱠᱷᱤᱡᱩᱨ ᱥᱟᱠᱟᱢ ᱛᱮ ᱚᱲᱟᱜ ᱠᱚ ᱵᱮᱱᱟᱣ ᱟᱠᱟᱫ, ᱚᱱᱟ ᱨᱮᱠᱚ ᱢᱤᱛᱟᱹᱧ ᱠᱟᱱᱟ᱾ ᱛᱚ ᱚᱱᱠᱟ ᱢᱟ ᱜᱤᱛᱤᱡ ᱢᱟ ᱤᱧ ᱢᱟ ᱵᱟᱭ ᱥᱟᱱᱟᱧ ᱠᱟᱱᱟ, ᱮᱴᱞᱤᱥᱴ ᱯᱷᱨᱮᱥ ᱵᱟᱲᱟ ᱦᱚᱸ ᱯᱷᱨᱮᱥ ᱵᱟᱲᱟ ᱧᱚᱜ ᱠᱚᱜ ᱟᱹᱧ᱾ ᱛᱚ ᱚᱱᱟ ᱵᱷᱟᱹᱵᱤ ᱠᱮᱜ ᱟᱹᱧ ᱠᱤ ᱱᱤᱛᱚᱝ ᱠᱷᱟᱹᱞᱤ ᱴᱟᱭᱤᱢ ᱨᱮ ᱟᱯᱮ ᱦᱳᱴᱮᱞ ᱱᱚᱣᱟ ᱡᱟᱦᱟᱸ ᱵᱷᱤᱞᱟ ᱴᱩᱨ ᱤᱧ ᱮᱢᱟ ᱯᱮᱭᱟ, ᱱᱚᱣᱟ ᱡᱟᱦᱟᱸ ᱯᱩᱨᱟᱹ ᱠᱟᱯᱷᱨᱟ ᱦᱟᱣᱩᱥ ᱠᱚ ᱢᱮᱛᱟᱜᱟᱜᱼᱟ, ᱛᱚ ᱱᱚᱣᱟ ᱴᱩᱨ ᱤᱧ ᱮᱢᱟ ᱯᱮᱭᱟ᱾ ᱫᱮᱞᱟ ᱵᱚᱱ ᱫᱟᱬᱟ ᱦᱚᱪᱚᱭᱮᱫ ᱯᱮᱭᱟᱹᱧ ᱪᱮᱫ ᱞᱮᱠᱟᱱᱟᱜ ᱡᱟᱭᱜᱟ ᱢᱮᱱᱟᱜᱼᱟ᱾ ᱮᱠᱪᱩᱭᱮᱞᱤ ᱥᱩᱭᱢᱤᱝ ᱯᱩᱞ ᱠᱚ ᱵᱮᱱᱟᱣ ᱟᱠᱟᱫ, ᱧᱮᱞ ᱫᱟᱲᱮᱭᱟᱜ ᱠᱟᱱᱟ ᱯᱮ᱾ ᱱᱚᱸᱰᱮ ᱠᱷᱚᱱ ᱱᱚᱸᱰᱮ ᱟᱯᱮ ᱥᱩᱭᱢᱤᱝ ᱦᱚᱸᱯᱮ ᱥᱩᱭᱢᱤᱝ ᱫᱟᱲᱮᱭᱟᱜᱼᱟ᱾ ᱱᱚᱸᱰᱮ ᱰᱷᱤᱞᱣᱟᱹᱝ ᱠᱚᱠᱚ ᱛᱚᱞ ᱟᱠᱟᱫᱼᱟ ᱱᱚᱝᱠᱟ ᱟᱨᱟᱣᱩᱱᱰ ᱮᱨᱤᱭᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱰᱟᱥᱴᱵᱤᱱ ᱦᱚᱸ ᱟᱹᱰᱤ ᱴᱨᱟᱰᱤᱥᱚᱱᱟᱞ ᱣᱮ ᱛᱮᱠᱚ ᱵᱮᱱᱟᱣ ᱟᱠᱟᱫᱼᱟ, ᱦᱟᱥᱟ ᱨᱮᱭᱟᱜ ᱰᱟᱥᱴᱵᱤᱱ᱾ ᱟᱨ ᱱᱚᱰᱮ ᱫᱩᱲᱩᱵ ᱠᱟᱛᱮ ᱵᱚᱱ ᱯᱷᱟᱭᱟᱨ ᱟᱹᱭᱩᱵ ᱡᱚᱠᱷᱚᱱ ᱯᱮ ᱠᱚᱨᱟᱣ ᱫᱟᱲᱮᱭᱟᱜᱼᱟ᱾ ᱱᱚᱣᱟ ᱫᱚ ᱵᱚᱱ ᱯᱷᱟᱭᱟᱨ ᱯᱞᱮᱥ ᱠᱟᱱᱟ᱾ ᱟᱨ ᱱᱚᱰᱮ ᱦᱚᱸ ᱨᱮᱥᱴ ᱮᱨᱤᱭᱟ ᱢᱮᱱᱟᱜᱼᱟ, ᱡᱟᱦᱟᱸ ᱴᱷᱮᱱ ᱫᱚ ᱱᱚᱰᱮ ᱚᱱᱟ ᱤᱭᱟᱹ ᱥᱟᱠᱟᱢ ᱛᱮᱜᱮ ᱠᱚ ᱵᱮᱱᱟᱣ ᱟᱠᱟᱫᱼᱟ, ᱠᱷᱤᱡᱩᱨ ᱥᱟᱠᱟᱢ ᱛᱮᱜᱮ᱾ ᱱᱚᱰᱮ ᱦᱚᱸ ᱫᱩᱲᱩᱵ ᱫᱟᱲᱮᱭᱟᱜᱼᱟ ᱯᱮ ᱱᱚᱣᱟ ᱵᱷᱤᱛᱟᱹᱨ ᱨᱮ᱾ ᱚᱱᱟ ᱥᱟᱶᱛᱮ ᱱᱚᱛᱮ ᱨᱮ ᱢᱤᱫᱴᱟᱝ ᱦᱩᱰᱤᱧ ᱦᱩᱰᱤᱧ ᱠᱮᱯᱷᱮᱥ ᱠᱚ ᱵᱮᱱᱟᱣ ᱟᱠᱟᱫᱼᱟ, ᱡᱟᱦᱟᱸ ᱴᱷᱮᱱ ᱫᱚ ᱮᱠᱪᱩᱭᱮᱞᱤ ᱟᱯᱮ ᱠᱚᱯᱷᱤ, ᱴᱤ, ᱮᱠᱥᱴᱨᱟ ᱡᱤᱱᱤᱥ ᱡᱟᱦᱟᱸ ᱠᱚ ᱧᱩ ᱥᱟᱱᱟ ᱯᱮᱭᱟ, ᱱᱚᱰᱮ ᱠᱷᱚᱱ ᱯᱮ ᱦᱟᱛᱟᱣ ᱫᱟᱲᱮᱭᱟᱜᱼᱟ᱾ ᱱᱚᱰᱮ ᱡᱟᱦᱟᱸ ᱢᱮᱱᱟᱜᱼᱟ, ᱱᱚᱰᱮ ᱢᱤᱫᱴᱟᱝ ᱦᱚᱲ ᱠᱚ ᱛᱤᱸᱜᱩ ᱟᱠᱟᱫᱮᱭᱟ, ᱱᱚᱣᱟ ᱫᱚ ᱠᱮᱯᱷᱮᱥ ᱮᱨᱤᱭᱟ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱦᱩᱰᱤᱧ ᱦᱩᱰᱤᱧ ᱟᱯᱮ ᱮᱠᱥᱴᱨᱟ ᱯᱩᱭᱥᱟᱹ ᱮᱢ ᱠᱟᱛᱮ ᱯᱮ ᱧᱩ ᱫᱟᱲᱮᱭᱟᱜᱼᱟ᱾ ᱛᱚ ᱱᱚᱰᱮ ᱫᱚ ᱫᱩᱲᱩᱵ ᱵᱟᱲᱟ ᱵᱟᱠᱷᱨᱟ ᱱᱚᱰᱮ ᱢᱮᱱᱟᱜᱼᱟ, ᱟᱨ ᱦᱟᱱᱛᱮ ᱨᱮᱫᱚ ᱜᱟᱨᱰᱮᱱ ᱢᱮᱱᱟᱜᱼᱟ᱾ ᱱᱚᱰᱮ ᱫᱚ ᱯᱩᱨᱟᱹ ᱵᱟᱦᱟ ᱫᱟᱨᱮ ᱠᱚᱠᱚ ᱨᱚᱦᱚᱭ ᱟᱠᱟᱫᱼᱟ᱾ ᱟᱨ ᱦᱟᱱᱛᱮ ᱨᱮᱦᱚᱸ ᱢᱤᱫᱴᱟᱝ ᱥᱩᱭᱢᱤᱝ ᱯᱩᱞ ᱠᱚ ᱵᱮᱱᱟᱣ ᱟᱠᱟᱫᱼᱟ, ᱡᱟᱦᱟᱸ ᱫᱚ ᱞᱚᱞᱚ ᱫᱟᱜ ᱚᱰᱚᱠᱚᱜ ᱠᱟᱱᱟ᱾ ᱛᱚ ᱱᱚᱝᱠᱟ ᱠᱤᱪᱷᱩ ᱢᱮᱱᱟᱜᱼᱟ ᱱᱚᱰᱮ᱾ ᱟᱨ ᱱᱚᱛᱮ ᱨᱮᱢᱟ ᱡᱟᱦᱟᱸ ᱞᱮᱠᱟᱧ ᱩᱫᱩᱜᱟᱫ ᱯᱮᱭᱟ, ᱪᱮᱫ ᱠᱚ ᱢᱮᱛᱟᱜᱟᱜᱼᱟ, ᱨᱮᱥᱴᱩᱨᱮᱱᱴ ᱟᱨ ᱤᱭᱟᱹ ᱢᱮᱱᱟᱜᱼᱟ, ᱪᱮᱫ ᱠᱚ ᱢᱮᱛᱟᱜᱟᱜᱼᱟ, ᱡᱚᱢ ᱧᱩ ᱵᱟᱠᱷᱨᱟ ᱡᱟᱭᱜᱟ ᱢᱮᱱᱟᱜᱼᱟ, ᱞᱤᱵᱷᱤᱝ ᱮᱨᱤᱭᱟ ᱢᱮᱱᱟᱜᱼᱟ᱾ ᱟᱨ ᱱᱚᱰᱮ ᱠᱷᱤᱡᱩᱨ ᱦᱚᱸ ᱢᱮᱱᱟᱜᱼᱟ᱾ ᱱᱚᱰᱮ ᱡᱚᱴᱮᱫ ᱥᱚᱸᱜᱮ ᱠᱷᱤᱡᱩᱨ ᱧᱮᱞ ᱯᱮ ᱪᱮᱫ ᱞᱮᱠᱟ ᱤᱭᱟᱹᱜ ᱠᱟᱱᱟ, ᱵᱤᱞᱤ ᱠᱟᱱᱟ ᱯᱩᱨᱟᱹ᱾ ᱱᱩᱱᱟᱹᱜ ᱥᱩᱨ ᱨᱮᱭᱟᱜ ᱠᱷᱤᱡᱩᱨ ᱫᱚ ᱯᱩᱭᱞᱩ ᱫᱷᱟᱣ ᱤᱧ ᱧᱮᱞᱮᱜᱼᱟ᱾ ᱱᱚᱛᱮ ᱨᱮᱫᱚ ᱡᱟᱦᱟᱸ ᱦᱳᱴᱮᱞ ᱨᱩᱢ ᱢᱮᱱᱟᱜᱼᱟ, ᱚᱱᱟ ᱢᱮᱱᱟᱜᱼᱟ ᱱᱚᱣᱟ ᱯᱟᱥᱴᱟ, ᱠᱟᱹᱴᱤᱡ ᱮᱠᱥᱯᱮᱱᱥᱤᱵᱷ ᱨᱩᱢ ᱢᱮᱱᱟᱜᱼᱟ᱾ ᱟᱨ ᱱᱚᱰᱮ ᱫᱟᱨᱮ ᱠᱚᱠᱚ ᱨᱚᱦᱚᱭ ᱧᱚᱜ ᱟᱠᱟᱜᱼᱟ᱾ ᱟᱨ ᱱᱚᱣᱟ ᱛᱟᱞᱟᱨᱮ ᱞᱩᱜᱽᱲᱤ ᱨᱚᱦᱚᱲ ᱵᱟᱠᱷᱨᱟ ᱠᱚ ᱵᱮᱱᱟᱣ ᱟᱠᱟᱫ᱾ ᱱᱚᱣᱟ ᱫᱚ ᱡᱚᱛᱚ ᱧᱮᱞ ᱯᱮ ᱦᱟᱥᱟ ᱨᱮᱭᱟᱜ ᱚᱲᱟᱜ ᱜᱮᱠᱚ ᱵᱮᱱᱟᱣ ᱟᱠᱟᱫᱼᱟ, ᱡᱟᱦᱟᱸ ᱛᱤᱱᱟᱹᱜ ᱚᱲᱟᱜ ᱯᱮ ᱧᱮᱞᱮᱜᱼᱟ᱾ ᱟᱨ ᱪᱚᱴ ᱨᱮᱫᱚ ᱤᱭᱟᱹ ᱛᱮᱠᱚ ᱫᱟᱞᱚᱵ ᱟᱠᱟᱫᱼᱟ, ᱱᱚᱣᱟ ᱠᱷᱤᱡᱩᱨ ᱥᱟᱠᱟᱢ ᱛᱮᱜᱮ ᱠᱚ ᱫᱟᱞᱚᱵ ᱟᱠᱟᱫᱼᱟ, ᱴᱨᱟᱰᱤᱥᱚᱱᱟᱞ ᱦᱟᱣᱩᱥ ᱴᱟᱭᱤᱯ ᱨᱮᱭᱟᱜ᱾ ᱧᱮᱞ ᱫᱟᱲᱮᱭᱟᱜ ᱠᱟᱱᱟ ᱯᱮ, ᱱᱚᱣᱟ ᱵᱷᱤᱛᱟᱹᱨ ᱨᱮᱜᱮ ᱱᱟᱜ ᱵᱚᱱ ᱛᱟᱦᱮᱱᱟ᱾ ᱮᱠᱪᱩᱭᱮᱞᱤ ᱵᱨᱮᱠᱯᱷᱟᱥᱴ ᱛᱮᱧ ᱦᱮᱡ ᱟᱠᱟᱱᱟ ᱱᱚᱰᱮ᱾ ᱥᱤᱢ ᱵᱤᱞᱤ ᱠᱚ ᱪᱮᱫ ᱯᱷᱟᱞᱟᱯᱷᱟᱞ ᱠᱚᱠᱚ ᱮᱢ ᱟᱠᱟᱫ᱾ ᱱᱚᱰᱮ ᱢᱤᱫᱴᱟᱝ ᱵᱤᱱᱥ ᱨᱮᱭᱟᱜ ᱩᱛᱩ ᱠᱚ ᱮᱢ ᱟᱠᱟᱫ, ᱫᱟᱹᱦᱤ, ᱥᱟᱞᱟᱰ, ᱟᱨ ᱱᱚᱣᱟ ᱫᱚ ᱱᱚᱰᱮᱱᱟᱜ ᱞᱳᱠᱟᱞ ᱵᱨᱮᱰ᱾ ᱛᱚ ᱱᱚᱝᱠᱟ ᱮᱨᱤᱭᱟ ᱨᱮ ᱟᱨᱟᱣᱩᱱᱰ ᱤᱧ ᱡᱚᱢᱮᱜᱼᱟ᱾ ᱡᱚᱢ ᱠᱟᱛᱮ ᱥᱩᱭᱢᱤᱝ ᱯᱩᱞ ᱴᱷᱮᱱ ᱠᱷᱚᱱ ᱚᱰᱚᱠᱚᱜᱼᱟ ᱵᱚᱱ ᱫᱟᱬᱟᱱ ᱵᱟᱠᱷᱨᱟ᱾ ᱛᱚ ᱫᱮᱞᱟ ᱵᱚᱱ ᱡᱚᱢ ᱞᱮᱜᱮ᱾ ᱛᱚ ᱱᱚᱰᱮ ᱮᱠᱪᱩᱭᱮᱞᱤ ᱤᱧ ᱨᱮᱰᱤ ᱟᱠᱟᱱᱟᱹᱧ ᱦᱚᱨᱚᱜ ᱠᱟᱛᱮ ᱥᱚᱞᱴ ᱞᱮᱠ ᱥᱮᱱᱚᱜ ᱵᱟᱠᱷᱨᱟ, ᱚᱸᱰᱮ ᱰᱟᱹᱵᱽᱨᱟᱹᱜ ᱵᱟᱠᱷᱨᱟ, ᱚᱱᱟ ᱡᱟᱦᱟᱸ ᱥᱩᱭᱢᱤᱝ ᱯᱩᱞ ᱢᱮᱱᱟᱜᱼᱟ᱾ ᱱᱚᱰᱮ ᱛᱤᱧ ᱜᱟᱭᱤᱰ ᱢᱮᱱᱟᱭᱟ, ᱟᱵᱫᱩᱞ ᱟᱵᱫᱩᱞ ᱦᱟᱠᱟᱢ᱾ तुम्हारा नाम अब्दुल हकम? मेरा नाम अब्दुल हकम। ᱦᱮᱸ, ᱛᱚ ᱱᱩᱭ ᱫᱚ ᱠᱟᱹᱴᱤᱡ ᱠᱟᱹᱴᱤᱡ ᱦᱤᱱᱫᱤ ᱵᱟᱲᱟᱭ ᱜᱮᱭᱟ᱾ ᱛᱚ ᱢᱟᱲᱟᱝ ᱥᱮᱫ ᱧᱮᱞ ᱯᱮ, ᱟᱹᱰᱤ ᱤᱱᱴᱟᱨᱮᱥᱴᱤᱝ ᱜᱤᱫᱽᱨᱟᱹ ᱢᱮᱱᱟᱭᱟ᱾ ᱛᱚ ᱫᱮᱞᱟ ᱵᱚᱱ ᱥᱮᱱᱚᱜ ᱟᱵᱚᱱ ᱱᱤᱛᱚᱝ ᱫᱚ ᱜᱟᱹᱰᱤ ᱛᱮ᱾ ᱫᱮᱞᱟ ᱵᱚᱱ᱾ ᱪᱚᱞᱚ᱾ ᱪᱚᱞᱚ, ᱪᱚᱞᱚ᱾ तुम मेरे साथ हिंदी में ही बात करो, ठीक? मेरा नाम अब्दुल हक, मेरा प्यार है इंडिया। मेरा प्यार है इंडिया। Yeah. तुम हिंदी सीखो मेरे से, ठीक है? Wallah, yeah, I want to, like, learn more about Hindi. Okay. Yeah, so which is, like, good. ᱱᱚᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱥᱤᱴ ᱮ ᱵᱮᱱᱟᱣᱟ᱾ ᱱᱚᱰᱮ ᱫᱚ ᱥᱤᱴ ᱵᱟᱹᱱᱩᱜ ᱟᱹᱱᱤᱡ᱾ ᱟᱨ ᱱᱚᱣᱟ ᱜᱟᱹᱰᱤ ᱫᱚ ᱛᱟᱭ ᱱᱟᱣᱟ ᱜᱮᱭᱟ᱾ ᱱᱚᱰᱮ ᱢᱚᱴᱚᱨ ᱥᱟᱭᱠᱮᱞ ᱢᱟᱲᱟᱝ ᱨᱮ ᱢᱮᱱᱟᱜᱼᱟ, ᱟᱨ ᱦᱟᱱᱛᱮ ᱨᱮᱫᱚ ᱰᱟᱞᱟ ᱠᱚ ᱞᱟᱜᱟᱣ ᱟᱠᱟᱫᱼᱟ᱾ ᱱᱚᱛᱮ ᱨᱮᱦᱚᱸ ᱢᱤᱫᱴᱟᱝ ᱜᱟᱹᱰᱤ ᱦᱮᱡ ᱮᱱᱟ᱾ ᱛᱚ ᱱᱚᱝᱠᱟ ᱢᱮᱱᱟᱜᱼᱟ᱾ What is the cost this tuk-tuk? The cost? Yes. So in dollars, it's like 1,400. 1,400. Actually ᱜᱟᱹᱰᱤ ᱨᱤᱧ ᱫᱩᱲᱩᱵ ᱦᱩᱭ ᱟᱠᱟᱱᱟ᱾ ᱱᱚᱣᱟ ᱰᱟᱞᱟ ᱨᱮᱜᱮ, ᱱᱚᱣᱟ ᱫᱚ ᱦᱚᱲ, ᱥᱯᱮᱥᱟᱞᱤ ᱦᱚᱲ ᱜᱚᱜ ᱵᱟᱠᱷᱨᱟ ᱜᱮ, ᱦᱚᱲ ᱥᱟᱜᱟᱲ ᱵᱟᱠᱷᱨᱟ ᱜᱮ᱾ ᱮᱱᱠᱷᱟᱱ ᱚᱞᱢᱳᱥᱴ ᱴᱟᱭᱤᱢ ᱱᱚᱣᱟ ᱨᱮᱫᱚ ᱡᱤᱱᱤᱥ ᱠᱚᱦᱚᱸ ᱠᱚ ᱤᱫᱤ ᱵᱟᱲᱟᱭᱟ᱾ ᱛᱚ ᱫᱮᱞᱟ ᱵᱚᱱ ᱱᱚᱣᱟ ᱜᱟᱹᱰᱤ ᱞᱟᱜᱟ ᱠᱟᱛᱮ ᱚᱱᱟᱧ ᱧᱮᱞᱟ, ᱟᱹᱰᱤ ᱤᱱᱴᱟᱨᱮᱥᱴᱤᱝ ᱤᱧ ᱫᱩᱲᱩᱵ ᱟᱠᱟᱱᱟ᱾ ᱫᱮᱞᱟ ᱵᱚᱱ ᱥᱮᱱ ᱞᱮᱱ ᱜᱮᱵᱚᱱ᱾ ᱢᱮᱱᱠᱷᱟᱱ ᱫᱩᱦᱩᱲ ᱱᱚᱣᱟ ᱫᱚ ᱟᱹᱰᱤ ᱵᱟᱭ ᱴᱷᱤᱠ ᱫᱩᱦᱩᱲᱟ ᱱᱟᱦᱟᱜ᱾ Okay, so guys, we stop here in the middle of the way to explain about the view around us here and also some tips about the oasis. Okay. So welcome to Siwa Oasis. It's a pleasure having you here, brother. Thank you. Siwa Oasis is one of the oases around Egypt. Like, in Egypt in general, there are like six oases. Siwa is one of them. Siwa is an isolated oasis, okay, which is located in the Western Sahara, okay, desert. Okay. It's not far from Libya border. Yes. Libya is just 65. ᱢᱮᱱᱟᱜ ᱟᱪᱷᱤ᱾ ᱛᱚ ᱱᱚᱰᱮ ᱠᱷᱚᱱ ᱡᱟᱦᱟᱸ ᱞᱤᱵᱤᱭᱟ ᱠᱟᱱᱴᱨᱤ ᱢᱮᱱᱟᱜᱼᱟ, 65 ᱠᱤᱞᱳᱢᱤᱴᱟᱨ᱾ 65, yeah. 65 kilometre ᱢᱮᱱᱟᱜᱼᱟ ᱞᱤᱵᱤᱭᱟ ᱠᱟᱱᱴᱨᱤ ᱥᱩᱨ ᱨᱮ ᱢᱮᱱᱟᱹᱧᱟ᱾ ᱱᱩᱭᱮ ᱮᱠᱥᱯᱞᱮᱱ ᱮᱜᱼᱟ ᱱᱟᱦᱟᱜ ᱱᱚᱣᱟ ᱡᱟᱭᱜᱟ ᱵᱟᱨᱮᱛᱮ᱾ Okay. So, Siwa, thousands of years ago, it used to be under the sea level. Okay. Apparently, it's like 80 meters below the sea level. That's why we have salt in Siwa. Okay. And we have also desert. So when the water with the time evaporated, okay, because here in summer, the weather is too hot. It reached 48 to 49 degrees, which is hot. That's why the water evaporated and we ended up having the oasis, right? Okay, okay. Yeah. ᱛᱚ ᱱᱚᱣᱟ ᱜᱮ ᱞᱟᱹᱭᱮᱫ ᱛᱟᱦᱮᱱ ᱠᱤ ᱱᱚᱣᱟ ᱡᱟᱭᱜᱟ ᱫᱚ ᱮᱠᱪᱩᱭᱮᱞᱤ ᱥᱤᱵᱟ ᱳᱭᱮᱥᱤᱥ ᱫᱚ ᱞᱤᱵᱤᱭᱟ ᱵᱚᱨᱰᱟᱨ ᱥᱩᱨ ᱨᱮ ᱢᱮᱱᱟᱜᱼᱟ᱾ ᱟᱨ ᱮᱠᱪᱩᱭᱮᱞᱤ ᱪᱮᱫ ᱠᱚ ᱢᱮᱛᱟᱜᱟᱜᱼᱟ, ᱱᱚᱰᱮ ᱫᱚ ᱢᱟᱲᱟᱝ ᱫᱚ ᱱᱚᱣᱟ ᱡᱟᱭᱜᱟ ᱫᱚ ᱯᱩᱨᱟᱹ ᱫᱚᱨᱭᱟ ᱵᱷᱤᱛᱤᱨ ᱨᱮ ᱛᱟᱦᱮᱸ ᱞᱮᱱᱟ, ᱢᱟᱱᱮ ᱥᱤ ᱞᱮᱵᱮᱞ ᱠᱷᱚᱱ ᱟᱯᱮ ᱡᱟᱦᱟᱸ ᱴᱷᱮᱱ ᱢᱮᱱᱟᱜ ᱠᱚᱣᱟ ᱚᱱᱟ ᱠᱷᱚᱱ 80 ᱢᱤᱴᱟᱨ ᱞᱟᱛᱟᱨ ᱨᱮ ᱢᱤᱱᱟᱹᱧᱟ᱾ ᱛᱚ ᱩᱱ ᱡᱚᱠᱷᱟᱜ ᱫᱚ ᱱᱚᱣᱟ ᱫᱚ ᱫᱟᱜ ᱛᱮ ᱩᱱᱩᱢ ᱞᱮᱱᱟ ᱯᱩᱨᱟᱹ ᱫᱚᱨᱭᱟ ᱛᱮ, ᱱᱤᱛᱚᱝ ᱫᱚ ᱨᱚᱦᱚᱲ ᱟᱠᱟᱱᱟ ᱵᱟᱹᱭ ᱵᱟᱹᱭ ᱛᱮ, ᱢᱟᱱᱮ ᱫᱤᱱ ᱵᱟᱨ ᱫᱤᱱ ᱯᱚᱨᱮ᱾ ᱢᱮᱱᱠᱷᱟᱱ ᱚᱱᱟ ᱠᱷᱟᱹᱛᱤᱨ ᱱᱚᱰᱮ ᱫᱚ ᱟᱹᱰᱤᱜᱟᱱ ᱵᱩᱞᱩᱝ ᱧᱟᱢᱚᱜᱼᱟ, ᱟᱨ ᱵᱩᱞᱩᱝ ᱡᱚᱠᱷᱚᱱ ᱥᱤᱛᱩᱝᱚᱜᱼᱟ ᱚᱱᱟ ᱵᱩᱞᱩᱝ ᱫᱟᱜ ᱫᱚ ᱚᱰᱚᱠᱚᱜᱼᱟ, ᱚᱱᱠᱟ ᱠᱤᱪᱷᱩ ᱞᱟᱹᱭᱮᱫ ᱛᱟᱦᱮᱱᱟ᱾ ᱟᱨ ᱚᱱᱟ ᱠᱷᱟᱹᱛᱤᱨ ᱱᱚᱰᱮ ᱵᱩᱞᱩᱝ ᱨᱮᱭᱟᱜ ᱡᱟᱦᱟᱸ ᱤᱭᱟᱹ ᱦᱚᱸ ᱢᱮᱱᱟᱜᱼᱟ, ᱪᱮᱫ ᱠᱚ ᱢᱮᱛᱟᱜᱟᱜᱼᱟ, ᱵᱩᱞᱩᱝ ᱦᱚᱸᱠᱚ ᱞᱟ ᱚᱰᱚᱠᱟ ᱱᱚᱰᱮ᱾ ᱢᱟᱲᱟᱝ ᱥᱮᱫ ᱤᱧ ᱥᱮᱱ ᱞᱮᱱ ᱜᱮ ᱱᱟᱦᱟᱜ, ᱛᱟᱨᱯᱚᱨᱮ ᱱᱟᱦᱟᱜ ᱤᱧ ᱞᱟᱹᱭ ᱟᱯᱮᱭᱟ ᱰᱤᱴᱮᱞᱥ᱾ ᱱᱚᱣᱟ ᱜᱟᱹᱰᱤ ᱱᱤᱛᱚᱝ ᱫᱚ ᱱᱟᱦᱟᱜ ᱤᱧ ᱞᱟᱜᱟᱭ ᱞᱟᱹᱜᱤᱫ ᱱᱟᱦᱟᱜ, ᱫᱮᱞᱟ ᱵᱚᱱ᱾ Okay, so this is the automatic start? From here. From? Here. Okay, okay. Okay. Great. Okay. Hold like this. Okay. Okay? Like this, right? So ready guys, ଏବେ ଆମେ ଡଲା ଗାଡ଼ି ଚଲେଇବା। Slowly. Okay. Yeah, the Ready? Brake. It actually same like bike. Yeah. So welcome to Egypt. Welcome to Egypt. Yeah. ᱛᱚ ᱱᱚᱣᱟ ᱜᱟᱹᱰᱤ ᱫᱚ ᱢᱚᱡᱟ ᱵᱩᱡᱷᱟᱹᱜ ᱠᱟᱱᱟ, ᱟᱨ ᱱᱚᱣᱟ ᱥᱟᱶᱛᱮ ᱡᱟᱦᱟᱸ ᱞᱳᱠᱮᱥᱚᱱ ᱢᱮᱱᱟᱜᱼᱟ ᱟᱹᱰᱤ ᱢᱚᱡᱽ ᱜᱮᱭᱟ, ᱢᱟᱱᱮ ᱟᱹᱰᱤ ᱵᱟᱨ ᱯᱟᱥᱮ ᱨᱮ ᱞᱮᱠ ᱢᱮᱱᱟᱜᱼᱟ, ᱛᱟᱞᱟᱨᱮ ᱦᱚᱲ ᱠᱚ ᱥᱮᱱᱚᱜ ᱠᱟᱱᱟ᱾ ᱪᱟᱞᱟᱜ ᱵᱚᱱ, ᱮᱱᱡᱚᱭ ᱯᱮ᱾ ᱛᱚ ᱵᱚᱭᱦᱟ, ᱱᱚᱣᱟ ᱫᱚ ᱵᱩᱞᱩᱝ ᱠᱟᱱᱟ᱾ ᱦᱳᱭ, ᱵᱩᱞᱩᱝ ᱠᱟᱱᱟ᱾ ᱛᱚ ᱪᱟᱠᱷᱟ ᱠᱮᱜ᱾ ᱛᱚ ᱱᱚᱣᱟ ᱜᱮ ᱤᱫᱤ ᱠᱟᱛᱮ ᱮᱠᱪᱩᱭᱮᱞᱤ ᱟᱵᱚ ᱵᱚᱱ ᱡᱚᱢᱮᱜᱼᱟ ᱯᱮᱠᱮᱡᱤᱝ ᱠᱟᱛᱮ᱾ ᱟᱨ ᱱᱚᱰᱮ ᱤᱧ ᱛᱟᱭᱚᱢ ᱨᱮᱯᱮ ᱧᱮᱞᱮᱫᱼᱟ ᱟᱹᱰᱤ ᱰᱷᱮᱨ ᱵᱩᱞᱩᱝ ᱨᱮᱭᱟᱜ, ᱱᱚᱣᱟ ᱫᱚ ᱵᱩᱞᱩᱝ ᱨᱮᱭᱟᱜ ᱯᱩᱨᱟᱹ ᱵᱩᱨᱩ ᱠᱚ ᱵᱮᱱᱟᱣ ᱟᱠᱟᱫ, ᱞᱟ ᱚᱰᱚᱠ ᱟᱠᱟᱫ ᱠᱚ JCB ᱛᱮ᱾ ᱱᱚᱰᱮ ᱫᱚ ᱵᱩᱞᱩᱝ ᱨᱮᱭᱟᱜ, ᱪᱮᱫ ᱠᱚ ᱢᱮᱛᱟᱜᱼᱟ, ᱢᱟᱭᱱᱤᱝ ᱪᱟᱹᱞᱩ ᱟᱠᱟᱱᱟ᱾ ᱡᱟᱦᱟᱸ ᱞᱮᱠᱟ ᱫᱷᱤᱨᱤ ᱨᱮᱭᱟᱜ, ᱥᱚᱱᱟ ᱨᱮᱭᱟᱜ ᱢᱟᱭᱱᱤᱝ, ᱱᱚᱰᱮ ᱵᱩᱞᱩᱝ ᱨᱮᱭᱟᱜ ᱢᱟᱭᱱᱤᱝᱚᱜ ᱠᱟᱱᱟ᱾ ᱚᱱᱟ ᱠᱷᱟᱹᱛᱤᱨ ᱱᱚᱣᱟ ᱡᱟᱦᱟᱸᱭ ᱠᱚ ᱞᱟ ᱚᱰᱚᱠ ᱟᱠᱟᱫᱼᱟ, ᱵᱩᱞᱩᱝ ᱞᱟ ᱚᱰᱚᱠ ᱯᱚᱨᱮ ᱱᱚᱣᱟ ᱫᱚ ᱫᱟᱜ ᱫᱚ ᱮᱠᱪᱩᱭᱮᱞᱤ ᱱᱚᱝᱠᱟ ᱵᱞᱩ ᱜᱮ ᱧᱮᱞᱚᱜ ᱠᱟᱱᱟ᱾ ᱟᱨ ᱱᱚᱣᱟ ᱫᱚ ᱟᱹᱰᱤ ᱥᱮᱨᱢᱟ ᱛᱟᱦᱮᱸ ᱯᱚᱨᱮ, ᱵᱟᱨ ᱯᱮ ᱥᱮᱨᱢᱟ ᱯᱚᱨᱮ ᱱᱚᱣᱟ ᱫᱚ ᱮᱠᱪᱩᱭᱮᱞᱤ ᱯᱤᱝᱠᱚᱜᱼᱟ᱾ ᱡᱟᱹᱥᱛᱤ ᱥᱮᱨᱢᱟ ᱡᱟᱦᱟᱸ ᱞᱮᱠᱟ ᱚᱥᱴᱨᱮᱞᱤᱭᱟ ᱠᱚᱨᱮ ᱯᱮ ᱧᱮᱞ ᱠᱟᱜᱼᱟ, ᱯᱤᱝᱠ ᱞᱮᱠ ᱯᱮ ᱧᱮᱞᱟ᱾ ᱟᱨ ᱱᱚᱣᱟ ᱵᱞᱩ ᱞᱮᱠ ᱠᱚᱫᱚ ᱮᱠᱪᱩᱭᱮᱞᱤ ᱥᱚᱞᱴ ᱞᱮᱠ ᱵᱷᱤᱛᱤᱨ ᱨᱮᱜᱮ ᱦᱤᱡᱩᱜᱼᱟ᱾ ᱱᱚᱰᱮ ᱞᱟ ᱚᱰᱚᱠ ᱯᱚᱨᱮ ᱱᱚᱣᱟ ᱫᱟᱜ ᱛᱟᱦᱮᱱ ᱠᱟᱱᱟ, ᱱᱚᱝᱠᱟ ᱠᱞᱤᱭᱟᱨ ᱯᱩᱸᱰ ᱞᱟᱛᱟᱨ ᱨᱮ ᱵᱩᱞᱩᱝ ᱧᱮᱞᱚᱜᱼᱟ, ᱟᱨ ᱫᱟᱜ ᱯᱩᱨᱟᱹ ᱯᱤᱭᱳᱨ ᱵᱞᱩ ᱧᱮᱞᱚᱜᱼᱟ᱾ ᱛᱚ ᱟᱹᱰᱤ ᱪᱚᱨᱚᱠ ᱞᱮᱠ ᱢᱮᱱᱟᱜᱼᱟ᱾ ᱱᱚᱰᱮ ᱫᱚ ᱱᱟᱦᱟᱜ ᱵᱟᱵᱚ ᱜᱚᱫᱚᱜᱼᱟ, ᱛᱩᱯᱩᱱᱟ ᱰᱟᱹᱵᱽᱨᱟᱹᱜᱼᱟ, ᱟᱵᱚ ᱫᱚ ᱢᱟᱲᱟᱝ ᱥᱮᱫ ᱵᱚᱱ ᱥᱮᱱᱚᱜᱼᱟ᱾ ᱱᱚᱰᱮ ᱠᱷᱟᱹᱞᱤ ᱥᱚᱞᱴ ᱢᱟᱭᱱᱤᱝ ᱜᱤᱧ ᱫᱮᱠᱷᱟᱣ ᱟᱯᱮ ᱠᱟᱱ ᱛᱟᱦᱮᱸᱫ᱾ ᱛᱚ ᱫᱮᱞᱟ ᱵᱚᱱ ᱢᱟᱲᱟᱝ ᱥᱮᱫ ᱵᱚᱱ ᱥᱮᱱᱚᱜᱼᱟ᱾ I hope ᱟᱯᱮ ᱯᱮ ᱵᱩᱡᱷᱟᱹᱣ ᱠᱟᱜᱼᱟ᱾ ᱛᱚ ᱫᱮᱞᱟ ᱵᱚᱱ᱾ ᱛᱚ ᱱᱚᱰᱮ ᱧᱮᱞᱮᱫᱼᱟ ᱯᱮ, ᱱᱚᱰᱮ ᱢᱤᱫᱴᱟᱝ ᱞᱮᱠ ᱢᱮᱱᱟᱜᱼᱟ ᱦᱩᱰᱤᱧᱟᱜ, ᱟᱨ ᱦᱟᱸᱰᱮ ᱢᱤᱫᱴᱟᱝ ᱢᱮᱱᱟᱜᱼᱟ ᱢᱟᱨᱟᱝᱟᱜ, ᱟᱨ ᱦᱟᱱᱛᱮ ᱨᱮ ᱱᱟᱦᱟᱜ ᱟᱨ ᱢᱤᱫᱴᱟᱝ ᱟᱨ ᱠᱟᱹᱴᱤᱡ ᱵᱤᱭᱩᱴᱤᱯᱷᱩᱞᱟᱜ ᱢᱮᱱᱟᱜᱼᱟ᱾ ᱢᱟᱲᱟᱝ ᱫᱚ ᱱᱚᱰᱮ ᱵᱚᱱ ᱰᱟᱹᱵᱽᱨᱟᱹ ᱧᱚᱜᱚᱜᱼᱟ, ᱛᱟᱨᱯᱚᱨᱮ ᱦᱟᱱᱛᱮ ᱱᱟᱦᱟᱜ ᱵᱚᱱ ᱥᱮᱱᱚᱜᱼᱟ᱾ ᱧᱮᱞᱮᱫᱼᱟ ᱯᱮ, ᱛᱚ ᱫᱮᱞᱟ ᱵᱚᱱ᱾ ᱱᱤᱛᱚᱝ ᱤᱧ ᱯᱩᱭᱞᱩ ᱫᱷᱟᱣ ᱥᱩᱭᱢᱤᱝ ᱵᱟᱠᱷᱨᱟ ᱱᱟᱦᱟᱜ ᱯᱩᱭᱞᱩ ᱥᱩᱭᱢᱤᱝ ᱯᱩᱞ ᱨᱤᱧ ᱥᱮᱱᱚᱜ ᱠᱟᱱᱟ, ᱟᱨ ᱩᱱᱟᱹᱜ ᱱᱟᱯᱟᱭ ᱱᱚᱣᱟ ᱧᱮᱞᱚᱜ ᱠᱟᱱᱟ᱾ ᱟᱨ ᱵᱟᱨᱭᱟ ᱯᱮᱭᱟ ᱥᱩᱭᱢᱤᱝ ᱯᱩᱞ ᱦᱚᱸ ᱱᱟᱦᱟᱜ ᱵᱚᱱ ᱥᱮᱱᱚᱜᱼᱟ, ᱱᱚᱝᱠᱟᱱᱟᱜ ᱞᱮᱠ ᱵᱚᱱ ᱥᱮᱱᱚᱜᱼᱟ ᱱᱟᱦᱟᱜ᱾ ᱵᱟᱴ ᱟᱹᱰᱤ ᱨᱮᱭᱟᱲ ᱜᱮᱭᱟ, ᱟᱨ ᱱᱚᱰᱮ ᱦᱚᱸ ᱵᱟᱹᱧ ᱩᱱᱩᱢᱚᱜᱼᱟ, ᱪᱮᱫᱟᱜ ᱥᱮ ᱪᱟᱯᱮᱜ ᱜᱤᱭᱟᱹᱧ, ᱵᱩᱞᱩᱝ ᱫᱟᱜ ᱠᱟᱱᱟ, ᱡᱟᱦᱟᱸ ᱞᱮᱠᱟ ᱞᱟᱥᱴ ᱴᱟᱭᱤᱢ ᱟᱯᱮ ᱥᱚᱞᱴ ᱞᱮᱠ ᱨᱮᱯᱮ ᱧᱮᱞ ᱞᱮᱜᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱛᱚ ᱱᱚᱰᱮ ᱟᱨ ᱢᱤᱫ ᱴᱷᱮᱱ ᱞᱮ ᱦᱮᱡ ᱟᱠᱟᱱᱟ, ᱡᱟᱦᱟᱸ ᱴᱷᱮᱱ ᱫᱚ ᱱᱚᱣᱟ ᱫᱚ ᱦᱩᱰᱤᱧ ᱜᱮᱭᱟ, ᱚᱱᱟ ᱠᱷᱚᱱ ᱦᱩᱰᱤᱧᱟᱜ ᱫᱚ ᱱᱚᱣᱟ ᱢᱮᱱᱟᱜᱼᱟ, ᱡᱚᱛᱚ ᱠᱷᱚᱱ ᱦᱩᱰᱤᱧᱟᱜ᱾ ᱟᱨ ᱱᱚᱜᱼᱚ ᱱᱚᱰᱮ ᱢᱮᱱᱟᱜᱼᱟ ᱢᱤᱫᱴᱟᱝ ᱢᱟᱨᱟᱝᱟᱜ, ᱧᱮᱞ ᱫᱟᱲᱮᱭᱟᱜ ᱠᱟᱱᱟ ᱯᱮ᱾ ᱛᱚ ᱱᱚᱝᱠᱟ ᱠᱤᱪᱷᱤ᱾ ᱛᱚ ᱱᱚᱰᱮ ᱠᱷᱚᱱᱟᱜ ᱤᱧ ᱰᱟᱹᱵᱽᱨᱟᱹᱜᱼᱟ ᱱᱟᱦᱟᱜ ᱱᱤᱛᱚᱝ᱾ ᱟᱨ ᱦᱟᱸᱰᱮ ᱧᱮᱞ ᱯᱮ, ᱴᱩᱠ ᱴᱩᱠ ᱛᱟᱞᱮ ᱛᱤᱸᱜᱩ ᱟᱠᱟᱱᱟ᱾ ᱟᱨ ᱟᱨᱟᱣᱩᱱᱰ ᱨᱮ ᱟᱹᱰᱤ ᱪᱚᱨᱚᱠ ᱜᱮᱭᱟ ᱵᱚᱭᱦᱟ᱾ ᱧᱮᱞ ᱯᱮ, ᱟᱨ ᱢᱤᱫᱴᱟᱝ ᱦᱩᱰᱤᱧ ᱦᱩᱰᱤᱧᱟᱜ ᱞᱮᱠ ᱴᱷᱮᱱᱤᱧ ᱦᱮᱡ ᱟᱠᱟᱱᱟ᱾ ᱱᱚᱰᱮ ᱫᱚ ᱯᱷᱳᱴᱳ ᱟᱹᱰᱤ ᱱᱟᱯᱟᱭ ᱦᱤᱡᱩᱜᱼᱟ, ᱵᱷᱤᱰᱤᱭᱳ ᱦᱚᱸ ᱟᱹᱰᱤ ᱱᱟᱯᱟᱭ ᱦᱤᱡᱩᱜᱼᱟ, ᱟᱨ ᱟᱹᱰᱤ ᱪᱚᱨᱚᱠ ᱜᱮᱭᱟ ᱱᱚᱣᱟ ᱞᱮᱠ ᱫᱚ, ᱦᱩᱰᱤᱧ ᱫᱷᱟᱨᱟ ᱜᱮᱭᱟ ᱱᱚᱣᱟ ᱫᱚ, ᱵᱟᱴ ᱵᱤᱭᱩᱴᱤᱯᱷᱩᱞ ᱜᱮᱭᱟ᱾ ᱧᱮᱞ ᱫᱟᱲᱮᱭᱟᱹᱧ ᱠᱟᱱᱟ ᱯᱮ, ᱤᱧᱟᱹᱜ ᱦᱚᱲᱢᱚ ᱱᱤᱛᱚᱝ ᱵᱟᱹᱭ ᱵᱟᱹᱭ ᱛᱮ ᱯᱩᱸᱰ ᱤᱫᱤᱭᱮᱱᱟ ᱵᱩᱞᱩᱝ ᱛᱮ, ᱯᱩᱨᱟᱹ ᱯᱩᱸᱰᱚᱜ ᱠᱟᱱᱟ ᱱᱟᱦᱟᱜ, ᱟᱨᱦᱚᱸ ᱯᱩᱸᱰᱚᱜᱼᱟ᱾ ᱱᱚᱛᱮ ᱧᱮᱞ ᱯᱮ ᱪᱮᱫ ᱞᱮᱠᱟ ᱯᱩᱸᱰ ᱟᱠᱟᱱᱟ᱾ ᱛᱚ ᱟᱹᱰᱤ ᱱᱟᱯᱟᱭ ᱡᱟᱭᱜᱟ ᱛᱟᱦᱮᱸ ᱞᱮᱱᱟ ᱱᱚᱰᱮ, ᱱᱚᱰᱮ ᱠᱷᱚᱱ ᱰᱟᱹᱵᱽᱨᱟᱹ ᱵᱟᱲᱟ ᱠᱟᱛᱮ ᱱᱤᱛᱚᱜ ᱱᱟᱦᱟᱜ ᱵᱚᱱ ᱨᱩᱣᱟᱹᱲᱟ᱾ ᱛᱚ ᱫᱮᱞᱟ ᱵᱚᱱ, ᱤᱧ ᱠᱷᱟᱹᱞᱤ ᱧᱮᱞᱮᱫ ᱛᱟᱦᱮᱸᱫ ᱪᱮᱫ ᱞᱮᱠᱟ ᱯᱩᱸᱰᱚᱜ ᱠᱟᱱᱟ ᱥᱮ ᱵᱟᱝ᱾ ᱱᱟᱯᱟᱭ ᱡᱟᱭᱜᱟ ᱛᱟᱦᱮᱸ ᱞᱮᱱᱟ, ᱟᱹᱰᱤ ᱟᱹᱰᱤ ᱢᱚᱛᱞᱚᱵ ᱪᱚᱨᱚᱠ ᱜᱮᱭᱟ᱾ ᱛᱟᱭᱚᱢ ᱥᱮᱫ ᱦᱚᱸ ᱞᱮᱠ ᱯᱮ ᱧᱮᱞᱮᱫᱼᱟ, ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱱᱤᱛᱚᱝ ᱫᱚ ᱱᱟᱦᱟᱜ ᱱᱚᱰᱮ ᱠᱷᱚᱱ ᱨᱩᱣᱟᱹᱲ ᱵᱟᱠᱷᱨᱟ ᱴᱟᱭᱤᱢ ᱦᱩᱭᱩᱜ ᱠᱟᱱᱟ ᱱᱟᱦᱟᱜ᱾ ᱟᱨ ᱡᱟᱦᱟᱸᱭ ᱠᱚ ᱥᱩᱭᱢᱤᱝ ᱦᱚᱸ ᱵᱟᱯᱮ ᱵᱟᱲᱟᱭᱟ, ᱱᱚᱰᱮ ᱦᱮᱡ ᱠᱟᱛᱮ ᱯᱮ ᱰᱟᱹᱵᱽᱨᱟᱹ ᱫᱟᱲᱮᱭᱟᱜ ᱜᱮᱭᱟ, ᱜᱟᱹᱫᱩᱣᱟᱹ ᱫᱟᱲᱮᱭᱟᱜ ᱜᱮᱭᱟ ᱯᱮ᱾ ᱛᱚ ᱫᱮᱞᱟ ᱵᱚᱱ ᱱᱚᱰᱮ ᱠᱷᱚᱱ ᱵᱚᱱ ᱨᱩᱣᱟᱹᱲ ᱞᱮᱱ ᱜᱮ᱾ ᱦᱮᱡ ᱠᱟᱛᱮ ᱰᱟᱹᱵᱽᱨᱟᱹ ᱵᱟᱲᱟᱭᱮᱱᱟᱹᱧ᱾ ᱰᱟᱹᱵᱽᱨᱟᱹ ᱵᱟᱲᱟ ᱠᱟᱛᱮ ᱤᱧ, ᱪᱮᱫ ᱤᱧ ᱞᱟᱹᱭᱟ, ᱛᱩᱯᱩ ᱵᱟᱲᱟᱭᱮᱱᱟᱹᱧ, ᱨᱩᱢ ᱦᱚᱸᱧ ᱦᱟᱛᱟᱣ ᱠᱮᱜᱼᱟ, ᱨᱩᱢ ᱦᱚᱸᱧ ᱧᱟᱢ ᱟᱠᱟᱫᱼᱟ᱾ ᱟᱨ ᱦᱮᱡ ᱠᱟᱛᱮ ᱱᱚᱰᱮ ᱮᱰᱤᱴᱤᱝ ᱤᱧ ᱠᱟᱹᱢᱤᱭᱮᱫ ᱤᱧ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱵᱟᱹᱧ ᱡᱚᱢ ᱞᱮᱫᱟ, ᱟᱹᱰᱤ ᱵᱟᱭ ᱴᱷᱤᱠ ᱨᱮᱸᱜᱮᱡ ᱞᱤᱫᱤᱧᱟ᱾ ᱢᱮᱛᱟᱫ ᱠᱚᱣᱟᱧ ᱡᱚᱢᱟᱜ ᱪᱮᱫ ᱢᱮᱱᱟᱜᱼᱟ, ᱢᱮᱛᱟᱫᱤᱧᱟ ᱠᱚ ᱟᱢᱞᱮᱴ ᱵᱟᱝᱠᱷᱟᱱ ᱫᱚ ᱱᱩᱰᱩᱞᱥ᱾ ᱛᱚ ᱱᱩᱰᱩᱞᱥ ᱤᱧ ᱚᱰᱟᱨ ᱠᱮᱜᱼᱟ, ᱯᱟᱥᱛᱟ ᱠᱚ ᱢᱮᱛᱟᱫᱤᱧᱟ, ᱯᱟᱥᱛᱟ ᱵᱷᱟᱹᱵᱤ ᱠᱮᱜᱼᱟᱹᱧ ᱟᱵᱚ ᱥᱮᱫ ᱨᱮ ᱡᱟᱦᱟᱸ ᱯᱟᱥᱛᱟ ᱧᱟᱢᱚᱜᱼᱟ ᱚᱱᱟ, ᱟᱨ ᱱᱚᱰᱮ ᱱᱚᱣᱟ ᱱᱩᱰᱩᱞᱥ ᱠᱚ ᱟᱹᱜᱩ ᱟᱠᱟᱫᱤᱧᱟ, ᱩᱱᱟᱹᱜ ᱯᱷᱟᱞᱛᱩ, ᱪᱮᱫ ᱦᱚᱸ ᱴᱮᱥᱴ ᱜᱮ ᱵᱟᱹᱱᱩᱜ ᱟᱹᱱᱤᱡ, ᱪᱮᱫ ᱦᱚᱸ ᱵᱟᱝᱟ᱾ ᱱᱚᱣᱟ ᱡᱚᱢ ᱯᱚᱨᱮ ᱠᱷᱟᱹᱞᱤ ᱤᱧᱟᱹᱜ ᱢᱚᱱᱮ ᱢᱮᱱᱮᱜᱼᱟ, "ᱢᱩᱡᱷᱮ ᱜᱷᱟᱨ ᱡᱟᱱᱟ ᱦᱟᱭ, ᱢᱩᱡᱷᱮ ᱟᱯᱱᱟ ᱜᱷᱟᱨ ᱡᱟᱱᱟ ᱦᱟᱭ᱾" ᱵᱟᱴ ᱪᱮᱫ ᱮᱢ ᱪᱤᱠᱟᱹᱭᱟ, ᱵᱟᱦᱨᱮ ᱫᱤᱥᱚᱢ ᱨᱮᱫᱚ ᱱᱚᱝᱠᱟ ᱜᱮ ᱵᱚᱭᱦᱟ, ᱜᱟᱫᱷᱟ ᱞᱮᱠᱟ ᱠᱟᱹᱢᱤ ᱢᱮ ᱟᱨ ᱡᱚᱢ ᱧᱮᱞ ᱢᱮ ᱥᱟᱞᱟ ᱥᱩᱠᱨᱤ ᱞᱮᱠᱟ᱾ ᱥᱩᱠᱨᱤ ᱢᱟ ᱟᱨᱦᱚᱸ ᱵᱮᱥ ᱜᱮ ᱯᱟᱞᱮᱫ ᱠᱚ ᱡᱚᱢᱮᱜᱼᱟ᱾ ᱛᱚ ᱡᱚᱢᱟᱜ ᱫᱚ ᱚᱱᱠᱟ ᱵᱮᱥ ᱞᱟᱹᱭ ᱠᱟᱛᱷᱟ ᱵᱟᱝᱟ, ᱠᱤᱱᱛᱩ ᱩᱱᱟᱹᱜ ᱜᱮ ᱴᱮᱥᱴ ᱵᱟᱹᱱᱩᱜ ᱠᱷᱟᱱ ᱪᱮᱫ ᱮᱢ ᱪᱤᱠᱟᱹᱭᱟ? ᱥᱟᱵᱟᱜ ᱜᱮᱭᱟ, ᱥᱟᱵᱟᱜ ᱠᱷᱚᱱ ᱪᱮᱫ ᱟᱫᱚ, ᱥᱟᱵᱟᱜ ᱨᱮᱫᱚ ᱪᱮᱫ ᱮᱢ ᱡᱚᱢᱟ? ᱛᱚ ᱪᱷᱟᱲᱚ, ᱡᱟᱦᱟᱱᱟᱜ ᱜᱮ ᱡᱚᱢ ᱠᱟᱛᱮ ᱵᱟᱧᱪᱟᱜ ᱠᱟᱛᱷᱟ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ ᱱᱟᱦᱟᱜ᱾ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ? ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱚᱰᱮ ᱟᱹᱛᱩ ᱱᱟᱦᱟᱜ ᱫᱟᱬᱟᱱ ᱤᱧ ᱥᱮᱱᱚᱜᱼᱟ ᱱᱟᱦᱟᱜ, ᱱᱚᱰᱮᱱᱟᱜ ᱥᱤᱴᱤ ᱱᱟᱦᱟᱜ ᱤᱧ ᱫᱟᱬᱟᱱᱟ, ᱟᱹᱰᱤ ᱤᱱᱴᱟᱨᱮᱥᱴᱤᱝ ᱡᱟᱭᱜᱟ ᱢᱮᱱᱟᱜᱼᱟ᱾ ᱛᱚ ᱫᱮᱞᱟ ᱢᱟ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ, ᱦᱤᱨᱞᱟᱹ ᱢᱟᱨᱟᱝ᱾